ᱥᱟᱪᱟᱨᱦᱤᱭᱟᱹ ᱚᱛᱱᱚᱜ ᱨᱮᱭᱟᱜ MCQ ᱠᱩᱠᱞᱤ ᱛᱮᱞᱟ ᱵᱚᱱ ᱮᱛᱚᱦᱚᱵᱟ᱾ ᱯᱟᱹᱦᱤᱞ ᱨᱮᱱᱟᱜ ᱫᱚ ᱦᱩᱭᱩᱜ ᱠᱟᱱᱟ, ᱡᱤᱭᱳᱜᱨᱟᱯᱷᱤ ᱟᱹᱲᱟᱹ ᱫᱚ ᱚᱠᱚᱭ ᱯᱟᱹᱦᱤᱞᱮ ᱵᱮᱣᱦᱟᱨ ᱞᱮᱫᱟ? 1 ᱱᱟᱢᱵᱟᱨ ᱫᱚ ᱦᱩᱭᱩᱜ ᱠᱟᱱᱟ ᱦᱟᱢᱵᱳᱞᱴ, 2 ᱱᱟᱢᱵᱟᱨ ᱫᱚ ᱦᱩᱭᱩᱜ ᱠᱟᱱᱟ ᱴᱚᱞᱮᱢᱤ, 3 ᱱᱟᱢᱵᱟᱨ ᱫᱚ ᱦᱩᱭᱩᱜ ᱠᱟᱱᱟ ᱮᱨᱟᱴᱳᱥᱛᱷᱮᱱᱤᱥ, 4 ᱱᱟᱢᱵᱟᱨ ᱫᱚ ᱦᱩᱭᱩᱜ ᱠᱟᱱᱟ ᱠᱟᱨᱞ ᱨᱤᱴᱟᱨ᱾ ᱛᱮᱞᱟ ᱫᱚ ᱦᱩᱭᱩᱜ ᱛᱟᱵᱚᱱᱟ ᱮᱨᱟᱴᱳᱥᱛᱷᱮᱱᱤᱥ, 3 ᱱᱟᱢᱵᱟᱨ ᱨᱮᱭᱟᱜ ᱮᱨᱟᱴᱳᱥᱛᱷᱮᱱᱤᱥ᱾ ᱫᱚᱥᱟᱨ ᱠᱩᱠᱞᱤ ᱫᱚ ᱦᱩᱭᱩᱜ ᱠᱟᱱ ᱛᱟᱵᱚᱱᱟ, ᱚᱛᱱᱚᱜ ᱨᱮ ᱡᱚᱛᱚ ᱞᱮᱠᱟᱱ ᱚᱱᱩᱥᱚᱱᱫᱷᱟᱱ ᱠᱮᱱᱫᱨᱚ ᱨᱮ ᱢᱮᱱᱟᱜᱼᱟ ᱴᱷᱟᱶ, ᱚᱠᱚᱭ ᱢᱮᱱ ᱞᱮᱫᱟ? ᱯᱟᱹᱦᱤᱞᱟᱜ ᱦᱟᱰᱥᱚᱱ, ᱠᱟᱨᱞ ᱨᱤᱴᱟᱨ, ᱴᱚᱞᱮᱢᱤ, ᱡᱳᱱᱥ᱾ ᱛᱮᱞᱟ ᱫᱚ ᱦᱩᱭᱩᱜ ᱛᱟᱵᱚᱱᱟ 4 ᱱᱟᱢᱵᱟᱨ ᱨᱮᱭᱟᱜ ᱡᱳᱱᱥ᱾ ᱛᱟᱨᱯᱚᱨᱮ ᱠᱩᱠᱞᱤ ᱵᱚ ᱪᱟᱞᱟᱜᱼᱟ᱾ 3 ᱱᱟᱢᱵᱟᱨ ᱨᱮᱭᱟᱜ ᱠᱩᱠᱞᱤ ᱫᱚ ᱦᱩᱭᱩᱜ ᱠᱟᱱᱟ, ᱚᱛᱱᱚᱜ ᱥᱟᱥᱛᱨᱚ ᱨᱮᱱᱟᱜ ᱢᱩᱠᱷᱤᱭᱟᱹ ᱥᱟᱛᱟᱢ ᱫᱚ ᱪᱮᱫ? ᱢᱟᱹᱱᱢᱤ ᱟᱨ ᱥᱟᱪᱟᱨᱤᱭᱟᱹ, ᱫᱚᱥᱟᱨᱟᱜ ᱚᱠᱛᱚ, ᱛᱮᱥᱟᱨᱟᱜ ᱫᱷᱟᱹᱨᱛᱤ, ᱯᱩᱱᱟᱜ ᱫᱚ ᱴᱷᱟᱶ᱾ ᱛᱮᱞᱟ ᱫᱚ ᱦᱩᱭᱩᱜ ᱛᱟᱵᱚᱱᱟ ᱢᱟᱹᱱᱢᱤ ᱟᱨ ᱥᱟᱪᱟᱨᱤᱭᱟᱹ᱾ ᱯᱩᱱᱟᱜ ᱠᱩᱠᱞᱤ ᱫᱚ ᱦᱩᱭᱩᱜ ᱠᱟᱱ ᱛᱟᱵᱚᱱᱟ, ᱱᱟᱦᱟᱜ ᱚᱛᱱᱚᱜ ᱨᱮᱱ ᱩᱪᱷᱟᱹᱱᱤᱭᱟᱹ ᱫᱚ ᱚᱠᱚᱭ? ᱯᱟᱹᱦᱤᱞᱟᱜ ᱫᱚ ᱦᱟᱢᱵᱳᱞᱴ ᱟᱨ ᱨᱤᱴᱟᱨ, ᱫᱚᱥᱟᱨᱟᱜ ᱫᱚ ᱮᱨᱟᱴᱳᱥᱛᱷᱮᱱᱤᱥ, ᱛᱮᱥᱟᱨᱟᱜ ᱫᱚ ᱴᱚᱞᱮᱢᱤ, ᱯᱩᱱᱟᱜ ᱫᱚ ᱦᱟᱰᱥᱚᱱ᱾ ᱛᱮᱞᱟ ᱫᱚ ᱦᱩᱭᱩᱜ ᱛᱟᱵᱚᱱᱟ ᱦᱟᱢᱵᱳᱞᱴ ᱟᱨ ᱨᱤᱴᱟᱨ᱾ ᱢᱚᱬᱮᱭᱟᱜ ᱠᱩᱠᱞᱤ ᱫᱚ ᱦᱩᱭᱩᱜ ᱠᱟᱱ ᱛᱟᱵᱚᱱᱟ, ᱞᱟᱛᱟᱨ ᱨᱮ ᱮᱢ ᱟᱠᱟᱱ ᱚᱠᱟᱴᱟᱜ ᱢᱟᱹᱱᱢᱤ ᱚᱛᱱᱚᱜ ᱨᱮᱱᱟᱜ ᱦᱟᱹᱴᱤᱧ ᱵᱟᱝ ᱠᱟᱱᱟ? ᱯᱟᱹᱦᱤᱞᱟᱜ ᱫᱚ ᱦᱩᱭᱩᱜ ᱠᱟᱱᱟ ᱠᱟᱹᱣᱰᱤ ᱟᱹᱨᱤ ᱚᱛᱱᱚᱜ, ᱫᱚᱥᱟᱨᱟᱜ ᱫᱚ ᱞᱟᱭᱚᱝ ᱚᱛᱱᱚᱜ, ᱛᱮᱥᱟᱨᱟᱜ ᱞᱟᱠᱪᱟᱨ ᱚᱛᱱᱚᱜ, ᱯᱩᱱᱟᱜ ᱫᱚ ᱱᱟᱜᱟᱢ ᱚᱛᱱᱚᱜ᱾ ᱛᱮᱞᱟ ᱫᱚ ᱦᱩᱭᱩᱜ ᱠᱟᱱ ᱛᱟᱵᱚᱱᱟ ᱞᱟᱭᱚᱝ ᱚᱛᱱᱚᱜ᱾ 6 ᱱᱟᱢᱵᱟᱨ ᱨᱮᱭᱟᱜ ᱫᱚ ᱦᱩᱭᱩᱜ ᱠᱟᱱᱟ ᱥᱟᱪᱟᱨᱤᱭᱟᱹ ᱥᱮ ᱡᱟ ᱟᱨ ᱥᱚᱢᱟᱡᱽ ᱥᱟᱬᱮᱥ ᱨᱮᱱᱟᱜ ᱚᱠᱟ ᱚᱠᱟ ᱫᱨᱤᱥᱴᱤᱵᱷᱚᱝᱜᱤ ᱪᱮᱛᱟᱱ ᱚᱛᱱᱚᱜ ᱨᱮ ᱜᱟᱹᱦᱤᱨ ᱴᱷᱟᱶ ᱟᱱᱟᱝ? ᱯᱟᱹᱦᱤᱞᱟᱜ ᱠᱩᱠᱞᱤ ᱫᱚ ᱦᱩᱭᱩᱜ ᱠᱟᱱ ᱛᱟᱵᱚᱱᱟ ᱴᱚᱴᱷᱟᱠᱤᱭᱟᱹ, ᱫᱚᱥᱟᱨᱟᱜ ᱫᱚ ᱯᱨᱟᱱᱤᱵᱚᱫᱽᱫᱷᱚ, ᱛᱮᱥᱟᱨᱟᱜ ᱫᱚ ᱢᱤᱫ ᱟᱨ ᱵᱟᱨ ᱵᱟᱱᱟᱨ ᱜᱮ, ᱯᱩᱱᱟᱜ ᱫᱚ ᱚᱠᱟᱴᱟᱝ ᱦᱚᱸ ᱵᱟᱝ᱾ ᱛᱮᱞᱟ ᱫᱚ ᱦᱩᱭᱩᱜ ᱛᱟᱵᱚᱱᱟ ᱪᱮᱫ? ᱛᱮᱞᱟ ᱫᱚ ᱦᱩᱭᱩᱜᱼᱟ ᱢᱤᱫ ᱟᱨ ᱵᱟᱨ ᱵᱟᱱᱟᱨ ᱜᱮ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱ ᱛᱟᱵᱚᱱᱟ, ᱛᱤᱱᱟᱹᱜ ᱥᱟᱞ ᱨᱮ ᱪᱮᱢᱵᱟᱨᱞᱤᱱ ᱟᱨ ᱢᱩᱞᱴᱚᱱ ᱮᱸᱜᱮᱞ ᱴᱩᱰᱟᱹᱜ ᱢᱚᱛᱚᱵᱟᱫ ᱠᱤᱱ ᱮᱢ ᱞᱮᱫᱟ? 1804, 1904, 1950, 1908 ᱥᱟᱞ ᱨᱮ᱾ ᱛᱮᱞᱟ ᱫᱚ ᱦᱩᱭᱩᱜ ᱛᱟᱵᱚᱱᱟ ᱪᱮᱫ? 1904 ᱥᱟᱞ ᱨᱮ᱾ ᱛᱤᱱᱟᱹᱜ ᱥᱟᱞ ᱨᱮ ᱤᱢᱟᱱᱩᱭᱮᱞ ᱠᱟᱱᱴ ᱱᱤᱦᱟᱨᱤᱠᱟ ᱢᱚᱛᱚᱵᱟᱫ ᱮ ᱮᱢ ᱞᱮᱫᱟ? 1655 ᱥᱟᱞ ᱨᱮ, 1750 ᱥᱟᱞ ᱨᱮ, 1755 ᱥᱟᱞ ᱨᱮ, 1850 ᱥᱟᱞ ᱨᱮ᱾ ᱛᱮᱞᱟ ᱫᱚ ᱦᱩᱭᱩᱜ ᱛᱟᱵᱚᱱᱟ 3 ᱱᱟᱢᱵᱟᱨ ᱨᱮᱭᱟᱜ 1755᱾ ᱛᱟᱨᱯᱚᱨᱮ ᱨᱮᱱᱟᱜ ᱠᱩᱠᱞᱤ, ᱛᱤᱱᱟᱹᱜ ᱥᱟᱞ ᱨᱮ ᱞᱤᱴᱚᱞᱴᱚᱱ ᱯᱮ ᱮᱸᱜᱮᱞ ᱢᱚᱛᱚᱵᱟᱫ ᱮ ᱮᱢ ᱞᱮᱫᱟ? ᱠᱩᱠᱞᱤ ᱫᱚ ᱦᱩᱭᱩᱜ ᱠᱟᱱ ᱛᱟᱵᱚᱱᱟ 1920 ᱥᱟᱞ ᱨᱮ, 1925 ᱥᱟᱞ ᱨᱮ, 1930 ᱥᱟᱞ ᱨᱮ, 1938 ᱥᱟᱞ ᱨᱮ᱾ ᱛᱮᱞᱟ ᱫᱚ ᱦᱩᱭᱩᱜ ᱛᱟᱵᱚᱱᱟ 1938 ᱥᱟᱞ ᱨᱮ᱾ 10 ᱨᱮᱱᱟᱜ ᱠᱩᱠᱞᱤ ᱫᱚ ᱦᱩᱭᱩᱜ ᱠᱟᱱ ᱛᱟᱵᱚᱱᱟ, ᱟᱭᱥᱳᱥᱴᱮᱥᱤ ᱟᱹᱲᱟᱹ ᱫᱚ ᱚᱠᱚᱭ ᱥᱟᱬᱮᱥᱤᱭᱟᱹ, ᱚᱠᱚᱭ ᱥᱟᱬᱮᱥᱤᱭᱟᱹ ᱫᱚ ᱵᱟᱝ, ᱟᱭᱥᱳᱥᱴᱮᱥᱤ ᱟᱹᱲᱟᱹ ᱫᱚ ᱚᱛ ᱥᱟᱬᱮᱥᱤᱭᱟᱹ ᱰᱟᱞᱴᱚᱱ ᱛᱤᱱᱟᱹᱜ ᱥᱟᱞ ᱨᱮᱭ ᱩᱫᱩᱜ ᱥᱚᱫᱚᱨ ᱞᱮᱫᱟ? 1859 ᱥᱟᱞ ᱨᱮ, 1989 ᱥᱟᱞ ᱨᱮ, 1898 ᱥᱟᱞ ᱨᱮ, 1998 ᱥᱟᱞ ᱨᱮ᱾ ᱛᱮᱞᱟ ᱫᱚ ᱦᱩᱭᱩᱜ ᱛᱟᱵᱚᱱᱟ 1859 ᱥᱟᱞ ᱨᱮ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱ ᱛᱟᱵᱚᱱᱟ, ᱦᱤᱥᱴᱨᱤ ᱚᱯᱷ ᱳᱥᱤᱭᱟᱱ ᱵᱮᱥᱤᱱ 1962 ᱯᱩᱛᱷᱤ ᱨᱮᱱ ᱚᱱᱚᱞᱤᱭᱟᱹ ᱫᱚ ᱚᱠᱚᱭ? ᱯᱟᱹᱦᱤᱞᱟᱜ ᱫᱚ ᱦᱩᱭᱩᱜ ᱠᱟᱱᱟ ᱠᱟᱱᱴ, ᱫᱚᱥᱟᱨᱟᱜ ᱫᱚ ᱩᱭᱤᱞᱥᱚᱱ, ᱛᱮᱥᱟᱨᱟᱜ ᱫᱚ ᱯᱷᱨᱮᱰ, ᱯᱩᱱᱟᱜ ᱫᱚ ᱦᱮᱨᱤ ᱦᱮᱥ᱾ ᱛᱮᱞᱟ ᱫᱚ ᱦᱩᱭᱩᱜ ᱛᱟᱵᱚᱱᱟ ᱦᱮᱨᱤ ᱦᱮᱥ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱ ᱛᱟᱵᱚᱱᱟ, ᱧᱟᱞᱟᱫ ᱯᱩᱨᱤ ᱚᱛ ᱦᱟᱥᱟ ᱫᱚ ᱥᱮ ᱧᱟᱞᱟᱫ ᱯᱩᱨᱤ ᱚᱛ ᱦᱟᱥᱟ ᱚᱠᱟ ᱥᱤᱞᱟᱛᱮ ᱛᱮᱭᱟᱨ ᱟᱠᱟᱱᱟ? ᱯᱟᱹᱦᱤᱞᱟᱜ ᱫᱚ ᱦᱩᱭᱩᱜ ᱠᱟᱱᱟ ᱜᱨᱟᱱᱟᱭᱤᱴ, ᱫᱚᱥᱟᱨᱟᱜ ᱫᱚ ᱵᱮᱥᱮᱞᱴ, ᱛᱮᱥᱟᱨᱟᱜ ᱫᱚ ᱞᱚᱥᱚᱫ ᱫᱷᱤᱨᱤ, ᱯᱩᱱᱟᱜ ᱫᱚ ᱪᱩᱱᱟ ᱯᱟᱛᱷᱚᱨ᱾ ᱛᱮᱞᱟ ᱫᱚ ᱦᱩᱭᱩᱜ ᱛᱟᱵᱚᱱᱟ ᱪᱮᱫ? ᱜᱨᱟᱱᱟᱭᱤᱴ᱾ ᱛᱟᱨᱯᱚᱨᱮ ᱨᱮᱱᱟᱜ ᱠᱩᱠᱞᱤ ᱫᱚ, ᱰᱩᱵᱩᱡ ᱯᱟᱛ ᱨᱮᱭᱟᱜ ᱰᱷᱟᱹᱞᱩ ᱦᱤᱥᱟᱹ ᱫᱚ ᱪᱮᱫ ᱠᱚ ᱢᱮᱛᱟᱜᱼᱟ? ᱯᱮ ᱯᱟᱛ ᱡᱚᱯᱲᱟᱣ, ᱵᱮᱱᱤᱭᱚᱵ ᱡᱳᱱ, ᱵᱩᱨᱩ ᱥᱤᱨᱟᱹ, ᱡᱤᱭᱳᱥᱮᱱᱠᱞᱟᱭᱤᱱ᱾ ᱛᱮᱞᱟ ᱫᱚ ᱦᱩᱭᱩᱜ ᱛᱟᱵᱚᱱᱟ ᱪᱮᱫ? ᱵᱮᱱᱤᱭᱚᱵ ᱡᱳᱱ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱ ᱛᱟᱵᱚᱱᱟ, ᱫᱷᱟᱹᱨᱛᱤ ᱥᱤᱨᱡᱟᱹᱣ ᱥᱟᱛᱟᱢᱟᱱ ᱡᱮ ᱰᱤ ᱵᱩᱯᱷᱚᱱᱟᱜ ᱫᱷᱩᱢᱠᱮᱛᱩ ᱢᱚᱛᱚᱵᱟᱫ ᱫᱚ ᱛᱤᱱᱟᱹᱜ ᱥᱟᱞ ᱨᱮ ᱩᱪᱷᱟᱹᱱ ᱞᱮᱱᱟ? 1696 ᱥᱟᱞ ᱨᱮ, 1700 ᱥᱟᱞ ᱨᱮ, 1749 ᱥᱟᱞ ᱨᱮ, 1894 ᱥᱟᱞ ᱨᱮ᱾ ᱛᱮᱞᱟ ᱫᱚ ᱦᱩᱭᱩᱜ ᱛᱟᱵᱚᱱᱟ 3 ᱱᱟᱢᱵᱟᱨ ᱨᱮᱭᱟᱜ 1749 ᱥᱟᱞ ᱨᱮ᱾ ᱞᱮᱯᱞᱟᱥ ᱱᱤᱦᱟᱨᱤᱠᱟ ᱢᱚᱛᱚᱵᱟᱫ ᱫᱚ ᱛᱤᱱᱟᱹᱜ ᱥᱟᱞ ᱨᱮᱭ ᱥᱚᱫᱚᱨ ᱮᱢ ᱞᱮᱫᱟ? 1696 ᱥᱟᱞ ᱨᱮ, 1786 ᱥᱟᱞ ᱨᱮ, 1896 ᱥᱟᱞ ᱨᱮ, 1796 ᱥᱟᱞ ᱨᱮ᱾ ᱛᱮᱞᱟ ᱫᱚ ᱦᱩᱭᱩᱜ ᱛᱟᱵᱚᱱᱟ 1796 ᱥᱟᱞ ᱨᱮ᱾ ᱛᱟᱨᱯᱚᱨᱮ ᱨᱮᱱᱟᱜ ᱠᱩᱠᱞᱤ ᱫᱚᱭ ᱢᱮᱱᱫᱟ, ᱡᱤᱱᱥ ᱟᱨ ᱡᱮᱯᱷᱨᱤᱥᱟᱜ ᱡᱳᱣᱟᱨ ᱨᱮᱱᱟᱜ ᱛᱚᱛᱛᱚ ᱫᱚ ᱛᱤᱱᱟᱹᱜ ᱥᱟᱞ ᱨᱮ ᱩᱪᱷᱟᱹᱱ ᱞᱮᱱᱟ? 1980 ᱠᱷᱚᱱ 19, 1909 ᱠᱷᱚᱱ 20, 1920 ᱠᱷᱚᱱ 21, 1921 ᱠᱷᱚᱱ 22 ᱥᱟᱞ ᱨᱮ᱾ ᱛᱮᱞᱟ ᱫᱚ ᱦᱩᱭᱩᱜ ᱛᱟᱵᱚᱱᱟ 1918 ᱠᱷᱚᱱ 19 ᱥᱟᱞ ᱨᱮ᱾ ᱦᱮᱨᱚᱞᱰ ᱡᱮᱯᱷᱨᱤ ᱛᱟᱯᱟᱢ ᱛᱚᱛᱛᱚ ᱛᱤᱱᱟᱹᱜ ᱥᱟᱞ ᱨᱮᱭ ᱩᱪᱷᱟᱹᱱ ᱞᱮᱫᱟ? 1927, 1929, 1931, 1935 ᱥᱟᱞ ᱨᱮ᱾ ᱛᱮᱞᱟ ᱫᱚ ᱦᱩᱭᱩᱜ ᱛᱟᱵᱚᱱᱟ 1929 ᱥᱟᱞ ᱨᱮ᱾ ᱛᱟᱨᱯᱚᱨᱮ ᱨᱮᱱᱟᱜ ᱫᱚ ᱦᱩᱭᱩᱜ ᱠᱟᱱᱟ, ᱛᱤᱱᱟᱹᱜ ᱥᱟᱞ ᱨᱮ ᱢᱳᱦᱳᱨᱳᱵᱷᱤᱥᱤᱠ ᱟᱨ ᱜᱩᱴᱮᱱᱵᱟᱨᱜ ᱵᱤᱡᱩᱠᱛᱤ ᱜᱟᱲ ᱠᱤᱱ ᱥᱮᱸᱫᱽᱨᱟ ᱧᱟᱢ ᱞᱮᱫᱟ? 1999 ᱟᱨ 1920 ᱥᱟᱞ ᱨᱮ, 1929 ᱟᱨ 1922 ᱥᱟᱞ ᱨᱮ, 1909 ᱟᱨ 1912 ᱥᱟᱞ ᱨᱮ᱾ ᱯᱩᱱᱟᱜ ᱫᱚ ᱦᱩᱭᱩᱜ ᱠᱟᱱᱟ 1912 ᱠᱷᱚᱱ 14 ᱥᱟᱞ ᱨᱮ᱾ ᱛᱮᱞᱟ ᱫᱚ ᱦᱩᱭᱩᱜ ᱛᱟᱵᱚᱱᱟ 1909 ᱟᱨ 1912 ᱥᱟᱞ ᱨᱮ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱ ᱛᱟᱵᱚᱱᱟ, ᱟᱭᱥᱳᱥᱴᱮᱥᱤ ᱵᱟᱵᱚᱛ ᱯᱨᱮᱴ ᱛᱤᱱᱟᱹᱜ ᱥᱟᱞ ᱨᱮ ᱟᱡᱟᱜ ᱢᱚᱛᱚᱵᱟᱫ ᱮ ᱮᱢ ᱞᱮᱫᱟ? 1860 ᱥᱟᱞ ᱨᱮ, 1859 ᱥᱟᱞ ᱨᱮ, 1759 ᱥᱟᱞ ᱨᱮ, 1959 ᱥᱟᱞ ᱨᱮ᱾ ᱛᱮᱞᱟ ᱫᱚ ᱦᱩᱭᱩᱜ ᱛᱟᱵᱚᱱᱟ 1859 ᱥᱟᱞ ᱨᱮ᱾ ᱛᱟᱨᱯᱚᱨᱮ ᱨᱮᱱᱟᱜ ᱠᱩᱠᱞᱤ, ᱫᱟᱭ ᱮᱱᱥᱛᱮᱦᱟᱝ ᱫᱮᱨ ᱠᱚᱱᱴᱤᱱᱟᱱᱴ ᱟᱱᱰ ᱳᱡᱤᱱ ᱯᱚᱛᱚᱵ ᱨᱮᱱ ᱚᱱᱚᱞᱤᱭᱟᱹ ᱫᱚ ᱚᱠᱚᱭ? ᱡᱮᱯᱷᱨᱤᱥ, ᱵᱮᱠᱚᱱ, ᱣᱮᱜᱽᱱᱟᱨ, ᱴᱮᱞᱚᱨ᱾ ᱛᱮᱞᱟ ᱫᱚ ᱚᱠᱚᱭ ᱦᱩᱭᱩᱜ ᱛᱟᱵᱚᱱᱟ? ᱛᱮᱞᱟ ᱫᱚ ᱦᱩᱭᱩᱜᱼᱟ ᱣᱮᱜᱽᱱᱟᱨ᱾ ᱛᱟᱨᱯᱚᱨᱮ ᱨᱮᱱᱟᱜ ᱠᱩᱠᱞᱤ, ᱱᱳᱰᱟᱢ ᱚᱨᱜᱟᱱᱟᱢ ᱯᱩᱛᱷᱤ ᱫᱚ ᱚᱠᱚᱭ ᱚᱞ ᱞᱮᱫᱟ? ᱴᱮᱞᱚᱨ, ᱯᱨᱮᱴ, ᱡᱮᱯᱷᱨᱤᱥ, ᱵᱮᱠᱚᱱ᱾ ᱛᱮᱞᱟ ᱫᱚ ᱦᱩᱭᱩᱜ ᱛᱟᱵᱚᱱᱟ ᱵᱮᱠᱚᱱ᱾ ᱟᱭᱥᱳᱥᱴᱮᱥᱤ ᱵᱟᱵᱚᱛ ᱮᱨᱤ ᱟᱡᱟᱜ ᱢᱚᱛᱚᱵᱟᱫ ᱫᱚ ᱛᱤᱱᱟᱹᱜ ᱥᱟᱞ ᱨᱮᱭ ᱮᱢ ᱞᱮᱫᱟ? 1755 ᱥᱟᱞ ᱨᱮ, 1855 ᱥᱟᱞ ᱨᱮ, 1955 ᱥᱟᱞ ᱨᱮ, 2005 ᱥᱟᱞ ᱨᱮ᱾ ᱛᱮᱞᱟ ᱫᱚ ᱦᱩᱭᱩᱜ ᱛᱟᱵᱚᱱᱟ 1855 ᱥᱟᱞ ᱨᱮ᱾ ᱛᱟᱨᱯᱚᱨᱮ ᱨᱮᱱᱟᱜ ᱠᱩᱠᱞᱤ, ᱥᱩᱱᱫᱟᱹ ᱥᱤᱧᱚᱛ ᱨᱮᱱᱟᱜ ᱜᱟᱹᱦᱤᱨᱟᱱᱟᱜ ᱟᱨ ᱢᱳᱡᱟᱢᱵᱤᱠ ᱠᱷᱟᱹᱫ ᱚᱠᱟᱨᱮ ᱧᱮᱞ ᱧᱟᱢᱚᱜᱼᱟ? ᱯᱨᱚᱥᱟᱱᱛᱚ ᱚᱜᱚᱢ ᱫᱚᱨᱭᱟ ᱨᱮ, ᱥᱤᱧᱚᱛ ᱚᱜᱚᱢ ᱫᱚᱨᱭᱟ ᱨᱮ, ᱥᱩᱢᱮᱨᱩ ᱚᱜᱚᱢ ᱫᱚᱨᱭᱟ ᱨᱮ, ᱠᱩᱢᱮᱨᱩ ᱚᱜᱚᱢ ᱫᱚᱨᱭᱟ ᱨᱮ᱾ ᱛᱮᱞᱟ ᱫᱚ ᱦᱩᱭᱩᱜ ᱛᱟᱵᱚᱱᱟ ᱥᱤᱧᱚᱛ ᱚᱜᱚᱢ ᱫᱚᱨᱭᱟ ᱨᱮ᱾ ᱛᱟᱨᱯᱚᱨᱮ ᱨᱮᱱᱟᱜ ᱠᱩᱠᱞᱤ, ᱫᱚᱨᱭᱟ ᱨᱮᱱᱟᱜ ᱜᱟᱹᱦᱤᱨ ᱪᱮᱫ ᱛᱮᱠᱚ ᱛᱮᱞᱟ ᱯᱟᱸᱡᱟᱭᱟ? ᱵᱟᱛ ᱯᱚᱛᱟᱠᱟ, ᱢᱟᱨᱥᱟᱞ ᱦᱮᱞᱠᱟᱣ ᱛᱷᱟᱨᱛᱷᱟᱨᱟᱣ, ᱥᱟᱰᱮ ᱦᱮᱞᱠᱟᱣ ᱛᱷᱟᱨᱛᱷᱟᱨᱟᱣ, ᱮᱱᱤᱢᱳᱢᱤᱴᱟᱨ ᱛᱮ᱾ ᱛᱮᱞᱟ ᱫᱚ ᱦᱩᱭᱩᱜ ᱛᱟᱵᱚᱱᱟ ᱥᱟᱰᱮ ᱦᱮᱞᱠᱟᱣ ᱛᱷᱟᱨᱛᱷᱟᱨᱟᱣ ᱛᱮ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱴᱮᱞᱤᱜᱨᱟᱯᱷ ᱴᱚᱸᱰᱟᱝ ᱴᱟᱺᱰᱤ ᱚᱠᱟᱨᱮ ᱧᱮᱞ ᱧᱟᱢᱚᱜᱼᱟ? ᱥᱤᱧᱚᱛ ᱚᱜᱚᱢ ᱫᱚᱨᱭᱟ ᱨᱮ, ᱯᱨᱚᱥᱟᱱᱛᱚ ᱚᱜᱚᱢ ᱫᱚᱨᱭᱟ ᱨᱮ, ᱥᱩᱢᱮᱨᱩ ᱚᱜᱚᱢ ᱫᱚᱨᱭᱟ ᱨᱮ, ᱟᱴᱞᱟᱱᱴᱤᱠ ᱚᱜᱚᱢ ᱫᱚᱨᱭᱟ ᱨᱮ᱾ ᱛᱮᱞᱟ ᱫᱚ ᱦᱩᱭᱩᱜ ᱛᱟᱵᱚᱱᱟ ᱟᱴᱞᱟᱱᱴᱤᱠ ᱚᱜᱚᱢ ᱫᱚᱨᱭᱟ ᱨᱮ᱾ ᱛᱟᱨᱯᱚᱨᱮ ᱨᱮᱱᱟᱜ ᱠᱩᱠᱞᱤ, ᱵᱟᱨᱢᱩᱰᱟ ᱯᱨᱚᱵᱟᱞ ᱰᱷᱤᱯ ᱚᱠᱟᱨᱮ ᱧᱮᱞ ᱧᱟᱢᱚᱜᱼᱟ? ᱯᱟᱹᱦᱤᱞᱟᱜ ᱠᱩᱠᱞᱤ ᱫᱚ ᱛᱮᱞᱟ ᱠᱤᱭᱩ ᱫᱚ ᱦᱩᱭᱩᱜ ᱠᱟᱱᱟ ᱟᱴᱞᱟᱱᱴᱤᱠ ᱚᱜᱚᱢ ᱫᱚᱨᱭᱟ ᱨᱮ, ᱯᱨᱚᱥᱟᱱᱛᱚ ᱚᱜᱚᱢ ᱫᱚᱨᱭᱟ ᱨᱮ, ᱥᱤᱧᱚᱛ ᱚᱜᱚᱢ ᱫᱚᱨᱭᱟ ᱨᱮ, ᱥᱩᱢᱮᱨᱩ ᱚᱜᱚᱢ ᱫᱚᱨᱭᱟ ᱨᱮ᱾ ᱛᱮᱞᱟ ᱫᱚ ᱦᱩᱭᱩᱜ ᱛᱟᱵᱚᱱᱟ ᱟᱴᱞᱟᱱᱴᱤᱠ ᱚᱜᱚᱢ ᱫᱚᱨᱭᱟ ᱨᱮ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱ ᱛᱟᱵᱚᱱᱟ, ᱚᱠᱟ ᱞᱮᱠᱟᱱ ᱯᱟᱫ ᱥᱤᱢᱟᱹ ᱛᱮ ᱚᱜᱚᱢ ᱫᱚᱨᱭᱟ ᱨᱮ ᱠᱷᱟᱹᱫ ᱵᱩᱥᱟᱹᱲᱚᱜᱼᱟ? ᱡᱩᱨᱤᱜ ᱯᱟᱫ ᱥᱤᱢᱟᱹ, ᱵᱟᱯᱟᱜ ᱯᱟᱫ ᱥᱤᱢᱟᱹ, 1 ᱟᱨ 2 ᱵᱟᱱᱟᱨ ᱜᱮ, ᱞᱩᱴᱷᱩ ᱯᱟᱫ ᱥᱤᱢᱟᱹ᱾ ᱛᱮᱞᱟ ᱫᱚ ᱦᱩᱭᱩᱜ ᱛᱟᱵᱚᱱᱟ ᱪᱮ ᱵᱟᱯᱟᱜ ᱯᱟᱫ ᱥᱤᱢᱟᱹ ᱛᱮ᱾